ᱥᱮᱴᱮᱨᱮᱱᱟ, ᱦᱩᱞ ᱢᱟᱦᱟ ᱥᱮᱴᱮᱨᱮᱱᱟ, 30ᱥᱮ ᱡᱩᱱ ᱥᱮᱴᱮᱨᱮᱱᱟ᱾ 1855 ᱥᱟᱞ ᱵᱷᱚᱜᱽᱱᱟᱰᱤ ᱨᱮ ᱥᱤᱫᱩ ᱠᱟᱹᱱᱩ ᱠᱤᱱ ᱦᱚᱦᱚ ᱞᱮᱫ ᱦᱩᱞ ᱞᱟᱹᱜᱤᱫ᱾ ᱪᱟᱸᱫᱽ ᱵᱷᱳᱭᱨᱳ ᱯᱷᱩᱞᱳ ᱡᱷᱟᱱᱚ ᱟᱨ ᱥᱟᱶᱛᱮ ᱛᱟᱦᱮᱸ ᱞᱮᱱ ᱠᱷᱮᱨᱣᱟᱞ ᱠᱚ ᱡᱩᱢᱤᱫ ᱠᱟᱛᱮ ᱦᱩᱞ ᱠᱚ ᱮᱛᱚᱦᱚᱵ ᱞᱮᱫ᱾ ᱚᱱᱟ ᱦᱩᱞ ᱛᱮ ᱵᱷᱟᱨᱚᱛ ᱡᱟᱠᱟᱛ ᱨᱮᱱ ᱢᱟᱹᱱᱢᱤ ᱵᱚᱱ ᱯᱷᱩᱨᱜᱟᱹᱞ ᱮᱱ᱾ ᱱᱤᱛᱚᱜ ᱱᱤᱭᱟᱹ ᱦᱩᱞ ᱢᱟᱦᱟ ᱨᱮ ᱟᱞᱰᱤᱦᱤ ᱥᱤᱫᱩ ᱠᱟᱹᱱᱩ ᱦᱩᱞ ᱜᱟᱶᱛᱟᱭ ᱦᱚᱦᱚᱭᱮᱫ, ᱫᱮᱞᱟᱵᱚᱱ, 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 ᱜᱚᱜᱚ ᱵᱟᱵᱟ, ᱫᱟᱹᱭ ᱫᱟᱫᱟ, ᱦᱤᱞᱤ ᱵᱚᱭᱦᱟ ᱢᱤᱥᱤ ᱡᱚᱛᱚ ᱠᱚ 30ᱥᱮ ᱡᱩᱱ ᱯᱚᱥᱪᱤᱢ ᱵᱚᱨᱫᱷᱚᱢᱟᱱ ᱱᱤᱭᱟᱢᱚᱛᱯᱩᱨ ᱟᱞᱰᱤᱦᱤ ᱥᱤᱫᱩ ᱠᱟᱹᱱᱩ ᱦᱩᱞ ᱜᱟᱶᱛᱟ ᱴᱟᱺᱰᱤ ᱨᱮ ᱚᱠᱛᱚ ᱛᱤᱠᱤᱱ 1 ᱵᱟᱡᱟᱜ ᱦᱩᱞᱜᱟᱹᱨᱤᱭᱟᱹ ᱠᱚ ᱩᱭᱦᱟᱹᱨ ᱠᱟᱛᱮ ᱦᱩᱞᱥᱟᱹᱭ ᱡᱚᱦᱟᱨ ᱠᱟᱛᱮ ᱢᱤᱫ ᱥᱟᱶᱛᱮ ᱡᱩᱢᱤᱫ ᱛᱮ ᱢᱤᱫ ᱥᱟᱶᱛᱮ ᱫᱚᱢᱮᱞ ᱫᱚᱢᱮᱞ ᱵᱚᱱ ᱛᱟᱲᱟᱢᱟ ᱢᱚᱦᱟ ᱢᱤᱪᱷᱤᱞ ᱨᱮ᱾